ᱩᱱᱤ ᱫᱚ ᱵᱷᱟᱨᱚᱛ ᱥᱚᱨᱠᱟᱨᱮ ᱩᱭᱦᱟᱹᱨᱟ, 7 ᱱᱚᱢᱵᱚᱨ ᱰᱟᱵᱟ ᱫᱚᱵᱚ ᱚᱪᱚᱜ ᱠᱟᱜᱼᱟ᱾ ᱤᱱᱟᱹᱠᱷᱟᱱ ᱥᱟᱱᱛᱟᱲ ᱫᱚ ᱱᱚᱣᱟ ᱪᱷᱚᱴᱤ ᱨᱮᱜᱮ ᱠᱚ ᱫᱮᱡᱚᱜ ᱢᱟ᱾ ᱤᱱᱟᱹᱠᱷᱟᱱ ᱦᱤᱱᱫᱩ ᱰᱟᱵᱟ, ᱵᱟᱠᱷᱟᱱ ᱢᱩᱥᱚᱞᱢᱟᱱ, ᱵᱟᱠᱷᱟᱱ ᱠᱷᱨᱤᱥᱴᱟᱱ, ᱡᱟᱦᱟᱸ ᱨᱮᱜᱮ ᱫᱮᱡᱚᱜ ᱦᱩᱭ ᱟᱵᱚ᱾ ᱫᱮᱡ ᱟᱠᱟᱱ ᱠᱷᱟᱱᱮᱢ ᱫᱷᱚᱨᱚᱢ ᱵᱚᱫᱚᱞᱚᱜᱼᱟ, ᱟᱨ ᱵᱟᱢ ᱫᱮᱡ ᱟᱠᱟᱱ ᱠᱷᱟᱱ ᱧᱩᱛᱩᱢ ᱟᱫᱚᱜᱼᱟ, ᱵᱟᱢ ᱫᱮᱡ ᱟᱠᱟᱱ ᱠᱷᱟᱱ ᱡᱚᱱᱚᱜᱚᱬᱱᱟ ᱨᱮ ᱵᱟᱢ ᱞᱮᱠᱷᱟᱜᱼᱟ, ᱟᱨ ᱵᱟᱢ ᱞᱮᱠᱷᱟ ᱟᱠᱟᱱ ᱠᱷᱟᱱ ᱟᱫᱷᱟᱨ card, voter card, ration card ᱵᱟᱭ ᱵᱮᱱᱟᱜᱼᱟ, ᱟᱨ ST certificate ᱦᱚᱸ ᱵᱟᱭ ᱵᱮᱱᱟᱜᱼᱟ᱾ ᱤᱱᱟᱹ ᱠᱷᱟᱱ ᱰᱟᱵᱟ ᱛᱩᱨᱩᱭ ᱜᱚᱴᱮᱡ ᱜᱮ ᱡᱟᱦᱟᱸ ᱨᱮᱜᱮ ᱫᱮᱡᱚᱜ ᱦᱩᱭ ᱟᱢᱟ, ᱟᱨ ᱫᱮᱡ ᱟᱠᱟᱱ ᱠᱷᱟᱱᱮᱢ ᱫᱷᱚᱨᱚᱢ ᱵᱚᱫᱚᱞᱮᱱᱟ, ᱵᱚᱸᱜᱟ ᱠᱚ ᱵᱚᱫᱚᱞᱚᱜᱼᱟ᱾ ᱛᱟᱭᱚᱢ ᱱᱟᱛᱮ ᱛᱟᱵᱮᱨ ᱵᱚᱫᱚᱞ ᱛᱮ ᱱᱟᱛᱮ ᱛᱟᱵᱮᱨᱚᱜ ᱦᱩᱭ ᱟᱢᱟ᱾ ᱛᱚ ᱚᱱᱟ ᱢᱮᱱᱛᱮ ᱫᱷᱚᱨᱚᱢ ᱵᱟᱧᱪᱟᱣ ᱡᱚᱨᱩᱨᱤ ᱠᱟᱱᱟ᱾ ᱛᱚ ᱫᱷᱚᱨᱚᱢ ᱜᱩᱞᱟᱢᱤ ᱠᱷᱚᱱ ᱟᱡᱟᱫᱤ ᱞᱟᱹᱜᱤᱫ ᱫᱷᱚᱨᱚᱢ ᱢᱟᱱᱚᱛ᱾ ᱟᱨ 3 ᱱᱚᱢᱵᱚᱨ ᱜᱩᱞᱟᱢᱤ ᱫᱚ ᱨᱟᱡᱽᱱᱤᱛᱤᱠ ᱜᱩᱞᱟᱢᱤ᱾ ᱱᱚᱣᱟ ᱠᱟᱛᱷᱟ ᱦᱚᱸ ᱛᱷᱚᱲᱟ ᱵᱩᱡᱷᱟᱹᱣ ᱯᱮ᱾ ᱡᱟᱦᱟᱸ ᱯᱟᱨᱴᱤ ᱨᱮᱜᱮ ᱵᱚ ᱛᱟᱦᱮᱱ, ᱟᱹᱫᱤᱵᱟᱹᱥᱤᱭᱟᱜ ᱠᱟᱛᱷᱟ ᱫᱚ ᱵᱟᱭ ᱦᱩᱭᱩᱜᱼᱟ᱾ ᱞᱮᱠᱤᱱ ᱞᱳᱵᱷ ᱞᱟᱞᱚᱪ ᱛᱮ, ᱫᱟᱞᱟᱞᱤ ᱛᱮ, ᱞᱟᱡ ᱯᱚᱨᱤᱵᱟᱨ ᱞᱟᱹᱜᱤᱫ ᱛᱮ TMC, Congress, BJP, CPM ᱦᱟᱸᱰᱮ ᱱᱟᱰᱮ ᱠᱚ ᱦᱟᱹᱴᱤᱧ ᱟᱠᱟᱱᱟ᱾ ᱛᱚ ᱱᱤᱛ ᱫᱚ ᱱᱚᱣᱟ ᱢᱮᱱᱠᱷᱟᱱ ᱵᱩᱡᱷᱟᱹᱣ ᱫᱚᱨᱠᱟᱨ ᱡᱮ ᱦᱟᱱᱟ ᱱᱚᱣᱟ ᱯᱟᱨᱴᱤ ᱠᱷᱚᱱ ᱟᱹᱫᱤᱵᱟᱹᱥᱤᱭᱟᱜ ᱟᱡᱟᱫᱤ ᱫᱚ ᱢᱩᱥᱠᱤᱞ ᱜᱮᱭᱟ᱾ ᱞᱮᱠᱤᱱ ᱱᱤᱛ ᱫᱚ ᱦᱟᱱᱟ ᱱᱚᱣᱟ ᱯᱟᱨᱴᱤ ᱨᱮᱵᱚ ᱛᱟᱦᱮᱱ ᱨᱮᱦᱚᱸ ᱟᱵᱚ ᱟᱹᱫᱤᱵᱟᱹᱥᱤ ᱞᱟᱹᱜᱤᱫ ᱟᱣᱟᱡᱽ ᱨᱟᱠᱟᱵ ᱫᱚᱨᱠᱟᱨ᱾ ᱟᱨ ᱵᱟᱝᱠᱷᱟᱱ ᱦᱟᱱᱟ ᱱᱚᱣᱟ ᱯᱟᱨᱴᱤ ᱨᱮ ᱜᱩᱛᱤ ᱠᱟᱹᱲᱢᱤ ᱞᱮᱠᱟ ᱜᱮᱢ ᱛᱟᱦᱮᱱ ᱠᱷᱟᱱ ᱟᱢ ᱦᱚᱸᱢ ᱜᱩᱡᱩᱜᱼᱟ, ᱟᱢᱨᱮᱱ ᱜᱤᱫᱽᱨᱟᱹ ᱦᱚᱸᱠᱚ ᱜᱩᱡᱩᱜᱼᱟ᱾ ᱛᱚ ᱟᱹᱫᱤᱵᱟᱹᱥᱤ ᱠᱚᱣᱟᱜ ᱟᱡᱟᱫᱤ ᱞᱟᱹᱜᱤᱫ ᱟᱵᱚᱣᱟᱜ ᱨᱟᱡᱽᱱᱤᱛᱤᱠ ᱡᱟᱜᱽᱨᱩᱠᱛᱟ, ᱡᱟᱜᱽᱨᱚᱱ ᱦᱩᱭᱩᱜ ᱫᱚᱨᱠᱟᱨ᱾ ᱡᱮᱭᱥᱮ ᱵᱳᱰᱳ, ᱟᱥᱟᱢ ᱨᱤᱱ ᱵᱳᱰᱳ ᱠᱚᱫᱚ ᱨᱟᱡᱽᱱᱤᱛᱤ ᱟᱠᱚ ᱞᱟᱵᱷ ᱞᱟᱹᱜᱤᱫ᱾ ᱟᱫᱚ ᱟᱥᱟᱢ ᱨᱮ ᱡᱚᱠᱷᱚᱱ ᱠᱚᱝᱜᱨᱮᱥ ᱥᱚᱨᱠᱟᱨᱮ ᱵᱮᱱᱟᱜᱼᱟ, ᱤᱱᱟᱹᱠᱷᱟᱱ ᱠᱚᱝᱜᱨᱮᱥ ᱥᱟᱞᱟᱜ ᱠᱚ ᱜᱚᱴ ᱵᱚᱱᱫᱷᱚᱱᱮᱜᱼᱟ᱾ BJP ᱵᱮᱱᱟᱜ ᱠᱷᱟᱱ BJP ᱥᱟᱞᱟᱜ ᱠᱚ ᱜᱚᱴ ᱵᱚᱱᱫᱷᱚᱱᱮᱜᱼᱟ᱾ ᱟᱫᱚᱢ ᱠᱩᱞᱤ ᱠᱚ ᱠᱷᱟᱱ, "क्यों करता है?" "हम लोग को फायदा का राजनीति करना है। हम लोग ना कांग्रेस का गुलाम है ना BJP का, जिधर से माल मिलेगा फायदा उधर जाएगा।" ᱟᱫᱚ ᱟᱵᱚ ᱠᱚᱦᱚᱸ ᱟᱹᱫᱤᱵᱟᱹᱥᱤ ᱢᱩᱥᱚᱞᱢᱟᱱ ᱠᱚ ᱞᱮᱠᱟ, ᱢᱩᱥᱚᱞᱢᱟᱱ ᱠᱚ ᱡᱩᱢᱤᱫᱚᱜᱼᱟ, ᱵᱷᱳᱴ ᱵᱟᱠᱚ ᱟᱹᱠᱷᱨᱤᱧᱟ, ᱚᱱᱟ ᱵᱷᱳᱴ ᱛᱮᱜᱮ ᱟᱠᱚᱣᱟᱜ ᱡᱟᱹᱛᱤ ᱫᱷᱚᱨᱚᱢ ᱥᱚᱢᱟᱡᱽ ᱠᱚ ᱵᱟᱧᱪᱟᱣᱮᱫᱼᱟ᱾ ᱟᱨ ᱟᱵᱚ ᱫᱚ ᱵᱷᱳᱴ ᱵᱚ ᱟᱹᱠᱷᱨᱤᱧᱮᱜᱼᱟ ᱦᱟᱺᱰᱤ ᱯᱟᱹᱨᱣᱟᱹ ᱪᱟᱠᱷᱱᱟ ᱛᱮ᱾ ᱟᱨ ᱟᱹᱫᱤᱵᱟᱹᱥᱤ ᱵᱷᱳᱴᱮᱢ ᱟᱹᱠᱷᱨᱤᱧ ᱠᱮᱜᱼᱟ, ᱢᱟᱱᱮ ᱫᱷᱚᱨᱚᱢᱮᱢ ᱟᱹᱠᱷᱨᱤᱧ ᱠᱮᱜᱼᱟ, ᱥᱚᱢᱟᱡᱮᱢ ᱟᱹᱠᱷᱨᱤᱧ ᱠᱮᱜᱼᱟ᱾ ᱛᱚ ᱱᱤᱛ ᱦᱟᱹᱵᱤᱡ ᱡᱮᱛᱮ ᱨᱟᱡᱽ ᱨᱮ ᱟᱹᱫᱤᱵᱟᱹᱥᱤ ᱫᱚ ᱱᱚᱣᱟ ᱟᱹᱠᱷᱨᱤᱧ ᱠᱟᱹᱢᱤ ᱜᱮᱵᱚ ᱠᱟᱹᱢᱤ ᱠᱟᱱᱟ᱾ ᱟᱫᱚ ᱱᱤᱛ ᱫᱚ ᱢᱟ ᱤᱧᱟᱹᱜ ᱜᱟᱞᱢᱟᱨᱟᱣ ᱤᱧ ᱢᱩᱪᱟᱹᱫ ᱠᱮᱜᱼᱟ᱾